ᱚᱠᱟᱭᱮᱱᱟ ᱠᱤᱱ ᱱᱩᱠᱤᱱ ᱥᱟᱞᱟ ᱦᱚᱲ ᱫᱚ ᱚᱲᱟᱜ ᱨᱮᱜᱮ ᱵᱟᱝ ᱧᱮᱞ᱾ ᱟ ᱵᱩᱰᱷᱤ, ᱵᱩᱰᱷᱤᱭᱟ, ᱭᱟ ᱚᱠᱟᱭᱮᱱᱟ? ᱪᱮᱫ ᱮᱢ ᱦᱩᱨᱤ ᱠᱟᱜ? ᱪᱮᱫ ᱤᱧ ᱦᱩᱨᱤ ᱠᱟᱜ? ᱢᱮ ᱵᱟᱨ ᱯᱮ ᱫᱷᱟᱣ ᱦᱚᱦᱚᱣᱟᱢ ᱞᱮᱱᱟ, ᱢᱩᱲᱩᱠᱚᱜᱼᱟ ᱵᱟᱠᱷᱟᱱ ᱦᱳᱭ, ᱠᱟᱹᱢᱤ ᱠᱟᱱ ᱛᱟᱦᱮᱸ ᱫᱚᱧ᱾ ᱪᱮᱫ ᱠᱟᱱᱟ ᱚᱱᱠᱟ ᱫᱚᱢ ᱩᱴᱟᱹᱭᱮᱫ ᱛᱟᱦᱮᱱᱟ ᱟᱫᱚ? ᱚᱨᱤᱧ ᱡᱚᱜ ᱯᱷᱟᱨᱪᱟ ᱧᱚᱜ ᱠᱮᱫᱟ ᱱᱟᱥᱮᱱᱟᱜ ᱡᱚᱜ ᱯᱷᱟᱨᱪᱟᱭᱮᱱᱟ᱾ ᱤᱭᱟᱹ, ᱚᱠᱟᱭᱮᱱᱟ ᱤᱭᱟᱹ ᱫᱩᱠᱷᱟᱹ ᱚᱠᱟᱭᱮᱱᱟ? ᱢᱮᱱᱟᱭ ᱜᱮᱭᱟ ᱩᱱᱤ ᱦᱚᱸ᱾ ᱪᱮᱫ ᱤᱭᱟᱹ ᱛᱮᱱᱟᱜ ᱮᱢ ᱵᱷᱮᱡᱟᱭᱟ, ᱡᱟᱦᱟᱸ ᱫᱚᱠᱟᱱ ᱛᱮᱱᱟᱜ ᱮᱢ ᱵᱷᱮᱡᱟᱭᱟ, ᱚᱱᱛᱮ ᱦᱚᱸ ᱵᱟᱭ ᱪᱟᱞᱟᱜᱼᱟ᱾ ᱪᱮᱫ ᱞᱤᱧ ᱦᱚᱦᱚᱭᱮᱫ ᱛᱟᱦᱮᱸᱫ? ᱭᱟ, ᱟᱢᱟᱜ ᱦᱮᱱᱟ ᱠᱷᱚᱱᱤᱧ ᱯᱟᱸᱡᱟᱭᱮᱫ ᱢᱮ, ᱦᱟᱴ ᱠᱷᱚᱱᱤᱧ ᱵᱷᱮᱡᱟ ᱠᱮᱢᱟ ᱦᱩᱱᱟᱹᱝ᱾ ᱛᱤᱱᱟᱹᱜ ᱤᱧ ᱦᱟᱨᱠᱮᱛ ᱦᱮᱡ ᱮᱱᱟ, ᱥᱟᱭᱠᱮᱞ ᱵᱟᱹᱱᱩᱜ ᱛᱮ ᱛᱟᱲᱟᱢ ᱛᱤᱧ ᱪᱟᱞᱟᱣ ᱮᱱᱟ, ᱛᱟᱲᱟᱢ ᱛᱤᱧ ᱦᱮᱡ ᱮᱱᱟ᱾ ᱦᱟᱴ ᱨᱮ ᱴᱮᱢᱯᱟ ᱛᱟᱠᱚ ᱱᱚᱣᱟ ᱠᱚ ᱠᱚᱭ ᱠᱟᱫᱤᱧᱟ, ᱩᱱᱠᱩ ᱠᱟᱹᱴᱤᱡ ᱤᱧ ᱤᱫᱤ ᱦᱚᱴᱚ ᱟᱠᱚ᱾ ᱪᱤᱠᱟᱹᱭᱟᱠᱚ ᱱᱚᱣᱟ ᱫᱚ? ᱥᱤᱢ ᱥᱮ ᱪᱤᱞᱤ ᱠᱚ ᱦᱟᱹᱨᱩᱵ ᱠᱚ? ᱟᱨ ᱱᱚᱣᱟ ᱫᱚ ᱟᱢᱮᱢ ᱠᱤᱨᱤᱧ ᱞᱮᱫᱟ, ᱤᱫᱤ ᱦᱚᱴᱚ ᱟᱠᱚ ᱠᱟᱱᱟ᱾ ᱟᱫᱚ ᱠᱚᱭ ᱠᱮᱜᱼᱟ ᱠᱚ, ᱢᱟᱱᱟ ᱠᱚᱣᱟᱢ᱾ ᱦᱮᱱᱟᱜ ᱛᱟᱵᱚᱱ ᱫᱚ᱾ ᱦᱮᱱᱟᱜ ᱛᱟᱵᱚᱱ ᱫᱚ᱾ ᱚᱱᱟ ᱡᱟᱦᱟᱸ ᱢᱟ ᱯᱩᱭᱥᱟᱹ ᱠᱚᱢᱟ ᱯᱮ ᱮᱢᱚᱜ ᱠᱟᱱᱟ ᱱᱚᱣᱟ ᱠᱤᱨᱤᱧ ᱠᱚ ᱞᱟᱹᱜᱤᱫ, ᱟᱨ ᱡᱟᱦᱟᱸ ᱢᱟ ᱠᱟᱹᱢᱤ ᱠᱚᱢᱟ ᱯᱮ ᱪᱷᱩᱴᱟᱹᱜ ᱠᱟᱱᱟ᱾ ᱪᱮᱫ ᱵᱟ ᱵᱮᱜᱽ ᱨᱮᱫᱚᱢ ᱟᱹᱜᱩ ᱠᱮᱫ ᱛᱮ? ᱪᱮᱫ ᱤᱧ ᱟᱹᱜᱩ ᱠᱮᱜᱼᱟ? ᱤᱭᱟᱹ, ᱱᱚᱣᱟ ᱥᱩᱠᱨᱤ ᱡᱤᱞ ᱤᱧ ᱟᱹᱜᱩ ᱠᱟᱜᱼᱟ, ᱚᱱᱟᱜᱤᱧ ᱵᱷᱮᱡᱟ ᱠᱮᱢᱟ ᱦᱩᱱᱟᱹᱝ, ᱟᱢᱟᱜ ᱚᱲᱟᱜ ᱨᱮᱜᱮ ᱵᱟᱢ ᱛᱟᱦᱮᱸ ᱠᱟᱱᱟ᱾ ᱚ, ᱟᱪᱪᱷᱟ, ᱴᱷᱤᱠ ᱜᱮᱭᱟ ᱵᱚᱞᱮ, ᱦᱳᱭ᱾ ᱱᱚᱣᱟ ᱤᱭᱟᱹ ᱵᱮᱥ ᱧᱚᱜ ᱠᱚᱨᱦᱟ ᱟᱵᱚᱱ ᱢᱮᱥᱮ᱾ ᱦᱳᱭ, ᱴᱷᱤᱠ ᱜᱮᱭᱟ, ᱴᱷᱤᱠ ᱜᱮᱭᱟ᱾ ᱦᱮᱸ᱾ ᱛᱤᱱᱟᱹᱜ ᱮᱢ ᱟᱹᱜᱩ ᱠᱮᱫ ᱛᱮ? ᱭᱟ, 1 ᱠᱤᱞᱳᱧ ᱟᱹᱜᱩ ᱠᱟᱜᱼᱟ, ᱛᱤᱱᱟᱹᱜ ᱤᱧ ᱟᱹᱜᱩᱭᱟ? 1 ᱠᱤᱞᱳ᱾ ᱯᱩᱭᱥᱟᱹ ᱤᱱᱟᱹᱜ ᱜᱮ ᱛᱟᱦᱮᱸ ᱠᱟᱱᱟ᱾ ᱦᱳᱭ, ᱦᱳᱭ᱾ ᱟᱢ ᱪᱟᱞᱟᱣ ᱞᱮᱱᱠᱷᱟᱱ ᱫᱚ ᱡᱟᱦᱟᱸ ᱜᱮᱢ ᱠᱚᱢ ᱠᱮᱠᱚ ᱦᱩᱱᱟᱹᱝ, ᱟᱨ ᱢᱤᱫ ᱛᱟᱞᱟ ᱠᱤᱞᱳ ᱜᱟᱱ ᱤᱱᱟᱹ ᱯᱩᱭᱥᱟᱹ ᱛᱮᱜᱮ ᱦᱩᱭ ᱠᱚᱜᱼᱟ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱵᱮᱥ ᱞᱟᱜᱟᱜ ᱦᱮᱸ, ᱴᱷᱤᱠ ᱜᱮᱭᱟ, ᱦᱳᱭ᱾ ᱦᱳᱭ, ᱦᱟᱯᱮ ᱤᱧ ᱡᱟᱸᱜᱟ ᱠᱚᱧ ᱟᱹᱨᱩᱵ ᱯᱷᱟᱨᱪᱟ ᱞᱮᱱᱜᱮ᱾ ᱦᱳᱭ ᱵᱟ, ᱤᱧ ᱱᱚᱣᱟᱧ ᱤᱫᱤ ᱦᱚᱴᱚ ᱠᱟᱜ ᱜᱮ᱾ ᱭᱟ, ᱦᱳᱭ, ᱚᱱᱟ ᱤᱭᱟᱹ, ᱛᱮᱦᱮᱧ ᱱᱤᱛᱚᱜ ᱤᱫᱤᱭᱟᱠᱚ ᱠᱟᱱᱟ, ᱫᱷᱤᱱᱟᱹᱝ ᱛᱟᱨᱟᱥᱤᱧ ᱛᱮᱜᱮ ᱠᱚ ᱮᱢ ᱨᱩᱣᱟᱹᱲᱚᱜ ᱢᱟ ᱞᱟᱹᱭᱟᱠᱚ᱾ ᱦᱳᱭ, ᱦᱳᱭ, ᱴᱷᱤᱠ ᱜᱮᱭᱟ᱾ ᱦᱳᱭ᱾ ᱦᱳᱭ᱾ ᱤᱡ ᱠᱷᱟᱨᱟᱯ ᱮᱢᱟᱱᱟ ᱠᱚ ᱥᱤᱢ ᱠᱚ᱾ ᱮ ᱪᱟᱢᱯᱟ᱾ ᱪᱮᱫ ᱫᱚ? ᱪᱟᱢᱯᱟ, ᱟᱢ ᱫᱚᱢ ᱡᱟᱶᱟᱭᱮᱱᱟ? ᱦᱳᱭ, ᱟᱫᱚ ᱪᱤᱠᱟᱹᱭᱮᱱ ᱛᱮ? ᱤᱧᱟᱹᱜ ᱵᱚᱦᱚᱜ ᱨᱮ ᱱᱚᱣᱟ ᱡᱷᱟᱹᱯᱤᱢ ᱞᱟᱫᱮ ᱦᱚᱴᱚ ᱠᱮᱫ ᱛᱮ ᱟᱢ ᱫᱚᱢ ᱡᱟᱶᱟᱭᱮᱱᱟ ᱛᱤᱥ? ᱟᱫᱚ ᱡᱟᱶᱟᱭᱮᱱᱟᱹᱧ᱾ ᱦᱮᱸ? ᱡᱟᱶᱟᱭᱮᱱᱟᱹᱧ, ᱟᱫᱚ ᱪᱮᱫ? ᱢᱤᱫ ᱪᱟᱸᱫᱚ ᱞᱟᱦᱟ ᱨᱮᱜᱮ ᱞᱟᱝ ᱫᱩᱞᱟᱹᱲᱮᱫ ᱛᱟᱦᱮᱸᱫ᱾ ᱦᱮᱸ? ᱢᱳᱵᱟᱭᱤᱞ ᱠᱷᱟᱨᱟᱯ ᱮᱱ ᱛᱤᱧᱟ ᱡᱟᱦᱟᱸ ᱛᱤᱥ ᱠᱷᱚᱡ᱾ ᱤᱱ ᱦᱤᱞᱳᱜ ᱠᱷᱚᱡ ᱜᱮ ᱟᱢ ᱫᱚ ᱵᱟᱹᱧ ᱧᱟᱢ ᱫᱟᱲᱮᱭᱟᱢ ᱠᱟᱱᱟ᱾ ᱤᱱ ᱦᱤᱞᱳᱜ ᱠᱷᱚᱡ ᱜᱮᱢ ᱡᱟᱶᱟᱭᱮᱱᱟ᱾ ᱦᱳᱭ, ᱟᱢᱟᱜ ᱛᱤᱥ ᱢᱤᱫ ᱪᱟᱸᱫᱚ ᱦᱩᱭᱮᱱ ᱛᱟᱹᱞᱤᱧᱟ, ᱢᱤᱫ ᱪᱟᱸᱫᱚ᱾ ᱮ ᱵᱚᱭᱦᱟ᱾ ᱦᱮᱸ? ᱤᱭᱟᱹ, ᱵᱟᱹᱜᱤ ᱠᱟᱭ ᱢᱮ ᱱᱩᱭ ᱫᱚ᱾ ᱚᱠᱚᱭ ᱱᱩᱭ? ᱵᱟᱝ, ᱵᱟᱝ᱾ ᱤᱧᱤᱧ ᱤᱫᱤᱭᱮᱭᱟ, ᱵᱟᱝᱟ᱾ ᱤᱧᱤᱡ ᱞᱚᱵᱷᱚᱨ ᱠᱟᱱᱟᱭ ᱱᱩᱭ ᱫᱚ᱾ ᱟᱫᱚ ᱤᱧᱤᱡ ᱱᱤᱛᱚᱜ ᱫᱚ ᱤᱧᱤᱡ ᱵᱟᱹᱦᱩ ᱠᱟᱱ ᱫᱚᱭ᱾ ᱭᱟ, ᱜᱤᱫᱽᱨᱟᱹ ᱠᱷᱚᱱ ᱞᱤᱧ ᱫᱩᱞᱟᱹᱲᱮᱫ ᱛᱟᱦᱮᱸᱫ, ᱪᱮᱫᱟᱜ ᱵᱟᱢ ᱵᱩᱡᱷᱟᱹᱣᱮᱫᱼᱟ? ᱟᱨ ᱱᱤᱛᱚᱜ ᱠᱚᱲᱟ ᱠᱟᱛᱮ ᱫᱚ ᱟᱹᱞᱤᱧ ᱞᱤᱧ ᱫᱩᱞᱟᱹᱲᱮᱫ ᱫᱚ᱾ ᱟᱫᱚ? ᱦᱮᱸ? ᱦᱳᱭ᱾ ᱨᱟᱹᱜᱤ ᱦᱚᱪᱚᱧ ᱠᱟᱱᱟᱢ ᱪᱟᱢᱯᱟ, ᱵᱮᱥ ᱵᱟᱢ ᱠᱟᱹᱢᱤ ᱞᱮᱜᱼᱟ ᱱᱚᱣᱟ ᱫᱚ᱾ ᱪᱮᱫ ᱤᱧ ᱨᱟᱹᱜᱤ ᱦᱚᱪᱚ ᱠᱮᱫ ᱢᱮᱭᱟ? ᱤᱧ ᱫᱚ ᱡᱟᱶᱟᱭ ᱥᱮ ᱵᱟᱝ, ᱤᱧ ᱡᱟᱶᱟᱭ ᱱᱟᱹᱧ᱾ ᱢᱩᱪᱟᱹᱫ ᱨᱮ ᱮᱲᱮ ᱠᱤᱫᱤᱧᱟᱢ? ᱵᱟᱝ᱾ ᱦᱮᱸ? ᱵᱟᱢ ᱮᱲᱮ ᱠᱟᱫᱤᱧᱟ? ᱟᱢᱮᱢ ᱞᱟᱹᱭᱮᱫ ᱛᱟᱦᱮᱸᱫ, ᱟᱢ ᱵᱮᱜᱚᱨ ᱚᱠᱚᱭ ᱦᱚᱸ ᱵᱟᱹᱧ ᱠᱩᱥᱤᱭᱟᱠᱚᱣᱟ, ᱚᱱᱠᱟᱢ ᱞᱟᱹᱭ ᱞᱮᱜᱼᱟ ᱥᱮ ᱵᱟᱝ? ᱦᱳᱭ, ᱞᱟᱹᱭ ᱞᱮ, ᱩᱱ ᱡᱚᱦᱚᱜ ᱤᱧ ᱞᱟᱹᱭ ᱞᱮ, ᱱᱤᱛᱚᱜ ᱟᱢ ᱴᱷᱮᱱ ᱜᱤᱧ ᱡᱟᱶᱟᱭᱚᱜᱼᱟ, ᱚᱱᱠᱟᱢ ᱞᱟᱹᱭ ᱞᱮᱜᱼᱟ ᱥᱮ ᱵᱟᱝ? ᱦᱮᱸ? ᱟᱫᱚ ᱯᱷᱳᱱᱮᱢ ᱠᱷᱟᱨᱟᱯ ᱠᱮᱫ, ᱠᱷᱟᱨᱟᱯ ᱮᱱ ᱛᱟᱢ ᱫᱚ᱾ ᱚᱱᱟ ᱠᱷᱟᱹᱛᱤᱨ ᱮᱴᱟᱜ ᱨᱮ᱾ ᱟᱫᱚ, ᱦᱮᱸ? ᱵᱚᱜᱤᱢ ᱪᱮᱧᱡᱽ ᱠᱮᱜᱼᱟ᱾ ᱦᱳᱭ᱾ ᱦᱮᱸ? ᱤᱧ ᱫᱚ ᱯᱚᱪᱷᱚ ᱵᱚᱜᱤ ᱨᱤᱧ ᱛᱟᱦᱮᱱᱟ, ᱟᱢ ᱫᱚ ᱟᱜᱚ ᱵᱚᱜᱤᱢ ᱧᱮᱞ ᱠᱮᱜᱼᱟ᱾ ᱦᱮᱸ? ᱤᱧᱡᱤᱱ ᱢᱮᱥᱟᱞᱟᱝ ᱛᱟᱣᱟᱜ ᱢᱮᱭᱟ ᱦᱟᱸᱜ, ᱮᱢ ᱵᱟᱲᱟᱭᱟ? ᱛᱟᱣᱟᱜ ᱢᱮᱭᱟ᱾ ᱤᱧ ᱫᱚ ᱱᱤᱛᱚᱜ ᱫᱚ ᱟᱢᱤᱡ ᱫᱚᱧ ᱵᱟᱝ ᱠᱟᱱᱟ᱾ ᱤᱧᱡᱤᱱ ᱫᱚ ᱪᱮᱫ ᱤᱭᱟᱹ, ᱤᱧ ᱥᱮᱫ ᱠᱚᱭᱚᱜ ᱠᱟᱛᱮ ᱮᱢ ᱢᱮᱱᱮᱫ ᱫᱮᱭᱟ? ᱯᱟᱪᱮᱫ ᱤᱧ ᱜᱮᱭᱟ? ᱭᱟ, ᱟᱢᱮᱢ ᱵᱩᱡᱷᱟᱹᱣᱮᱱᱟ ᱤᱧᱡᱤᱱ ᱫᱚ? ᱟᱫᱚ? ᱭᱟ, ᱡᱟᱦᱟᱸ ᱞᱮᱠᱟ ᱨᱮᱞ ᱜᱟᱹᱰᱤ ᱤᱧᱡᱤᱱ ᱵᱟᱠᱷᱟᱡ ᱰᱟᱵᱟ ᱵᱟᱭ ᱪᱟᱹᱞᱩᱜᱼᱟ᱾ ᱦᱮᱸ? ᱦᱚᱸ᱾ ᱟᱫᱚ ᱱᱩᱭ ᱪᱟᱹᱞᱩᱜᱼᱟᱭ ᱱᱤᱛᱚᱜ ᱚᱠᱚᱭ ᱵᱮᱜᱚᱨ? ᱟᱢ ᱵᱟᱠᱷᱟᱡ ᱢᱟ ᱵᱟᱭ ᱪᱟᱹᱞᱩᱜ᱾ ᱟᱫᱚ ᱵᱩᱡᱷᱟᱹᱣ ᱠᱟᱜ ᱢᱮ ᱟᱢ ᱜᱮ᱾ ᱟᱫᱚ ᱤᱧᱮᱢ ᱛᱟᱣᱟᱜ ᱤᱧᱟ? ᱪᱮᱫ ᱠᱷᱟᱹᱛᱤᱨᱮᱢ ᱮᱲᱮ ᱠᱤᱫᱤᱧᱟ ᱞᱟᱹᱭ ᱢᱮ? ᱤᱧ ᱫᱚ ᱵᱟᱹᱧ ᱮᱲᱮ ᱟᱠᱟᱫ᱾ ᱨᱟᱹᱯᱩᱫᱚᱜᱼᱟ, ᱟᱞᱚᱢ ᱫᱩᱲᱩᱵᱟ ᱚᱱᱟ ᱠᱚᱨᱮ ᱫᱚ᱾ ᱨᱟᱹᱯᱩᱫᱚᱜᱼᱟ, ᱤᱧᱟᱜ ᱨᱟᱹᱯᱩᱫᱚᱜᱼᱟ ᱥᱮ ᱟᱢᱟᱜ ᱨᱟᱹᱯᱩᱫᱚᱜᱼᱟ? ᱪᱮᱫᱟᱜ ᱦᱟᱞᱮ ᱢᱤᱫ ᱫᱚ ᱦᱚᱲᱮ ᱵᱮᱱᱟᱣ ᱠᱟᱜ ᱥᱮ ᱢᱤᱫᱴᱤᱡ ᱦᱚᱲᱮ ᱵᱮᱱᱟᱣ ᱠᱟᱜ, ᱤᱧ ᱯᱚᱭᱥᱟ ᱛᱤᱧ ᱠᱤᱨᱤᱧ ᱠᱟᱜ, ᱤᱧᱟᱜ ᱨᱟᱹᱯᱩᱫ ᱦᱚᱪᱚᱱᱟ᱾ ᱯᱷᱟᱭᱱᱟᱞ ᱤᱧ ᱞᱟᱹᱭ ᱩᱛᱟᱹᱨ ᱟᱹᱵᱤᱱ ᱠᱟᱱᱟ᱾ ᱪᱮᱫ ᱮᱢ ᱞᱟᱹᱭᱟ ᱞᱟᱹᱭ ᱢᱮ᱾ ᱤᱭᱟᱹ, ᱟᱢ ᱤᱧ ᱴᱷᱮᱱᱮᱢ ᱡᱟᱶᱟᱭᱚᱜᱼᱟ ᱥᱮ ᱵᱟᱝᱟ ᱞᱟᱹᱭ ᱢᱮ? ᱵᱟᱝᱟ, ᱤᱧ ᱫᱚ ᱵᱟᱹᱧ ᱡᱟᱶᱟᱭᱚᱜᱼᱟ᱾ ᱵᱟᱝ ᱜᱮ? ᱵᱟᱝᱟ᱾ ᱯᱩᱨᱟᱹᱢ ᱮᱲᱮ ᱩᱛᱟᱹᱨ ᱠᱤᱫᱤᱧᱟ᱾ ᱤᱧ ᱫᱚᱧ ᱮᱲᱮ ᱯᱷᱩᱞ ᱮᱲᱮ᱾ ᱯᱷᱩᱞ ᱮᱲᱮ᱾ ᱯᱷᱩᱞ ᱮᱲᱮ᱾ ᱯᱩᱨᱟᱹ ᱯᱟᱹᱛᱭᱟᱹᱣ ᱮᱱᱟᱢ, ᱮᱲᱮ ᱩᱛᱟᱹᱨ᱾ ᱦᱮᱸ᱾ ᱴᱷᱤᱠ ᱜᱮᱭᱟ᱾ ᱴᱷᱤᱠ ᱜᱮᱭᱟ᱾ ᱱᱚᱛᱮ ᱦᱟᱹᱨᱩᱵ ᱦᱚᱴᱚ ᱠᱟᱱ ᱛᱮ ᱩᱴᱷᱟᱹᱜ ᱵᱤᱱ ᱫᱚ᱾ ᱴᱷᱤᱠ ᱜᱮᱭᱟ, ᱩᱴᱷᱟᱹᱜ ᱵᱤᱱ᱾ ᱩᱴᱷᱟᱹᱜ ᱵᱤᱱ ᱫᱚ᱾ ᱢᱟ ᱛᱟᱦᱚᱞᱮ, ᱵᱟᱭ ᱵᱟᱭ, ᱦᱳᱭ᱾ ᱴᱷᱤᱠ ᱜᱮᱭᱟ᱾ ᱵᱟᱭ ᱵᱟᱭ᱾ ᱪᱟᱞᱟᱜ᱾ ᱥᱟᱲᱟ ᱠᱩᱲᱤᱧ ᱯᱟᱹᱛᱭᱟᱹᱣᱟᱜ ᱢᱮ, ᱯᱟᱹᱛᱭᱟᱹᱣ ᱢᱮ᱾ ᱠᱟᱛᱷᱟᱭ ᱮᱢᱟᱫᱤᱧᱟᱭ, ᱢᱚᱱᱮ ᱮᱢᱟᱫᱤᱧᱟᱭ, ᱡᱤᱣᱤ ᱫᱚ ᱵᱟᱝᱟ, ᱡᱤᱣᱤ ᱫᱚ ᱵᱟᱭ ᱮᱢ ᱠᱟᱣᱫᱤᱧᱟ, ᱯᱩᱭᱥᱟᱹ ᱦᱚᱸᱭ ᱮᱢᱟᱫᱤᱧ ᱛᱟᱦᱮᱸᱫ᱾ ᱢᱮᱱᱠᱷᱟᱱ ᱛᱮᱦᱮᱧ ᱡᱷᱚᱛᱚ ᱠᱟᱛᱷᱟ ᱠᱚ ᱚᱠᱟ ᱥᱮᱫ ᱛᱟᱨ ᱪᱟᱞᱟᱣᱮᱱᱟ, ᱟᱡ ᱜᱮ ᱵᱟᱲᱟᱭᱟ᱾ ᱚᱱᱠᱟ ᱮᱲᱮ ᱮᱲᱮ ᱠᱟᱛᱷᱟ ᱞᱟᱹᱭ ᱠᱟᱛᱮ ᱯᱩᱨᱟᱹᱭ ᱯᱚᱴᱟᱣ ᱠᱤᱫᱤᱧᱟᱭ, ᱢᱩᱦᱱᱤ ᱠᱤᱫᱤᱧᱟᱭ, ᱞᱚᱵᱷᱟᱣ ᱠᱤᱫᱤᱧᱟᱭ᱾ ᱢᱮᱱᱠᱷᱟᱱ ᱱᱤᱛᱚᱜ ᱫᱚ ᱡᱷᱚᱛᱚ ᱠᱟᱛᱷᱟ ᱤᱫᱤ ᱨᱩᱣᱟᱹᱲ ᱠᱮᱫ ᱛᱟᱭᱟ᱾ ᱤᱧ ᱫᱚᱭ ᱵᱟᱹᱜᱤ ᱦᱚᱴᱚ ᱟᱹᱫᱤᱧᱟᱭ ᱛᱟᱞᱟ ᱴᱟᱺᱰᱤ ᱨᱮ᱾ ᱪᱮᱫ ᱤᱧ ᱪᱤᱠᱟᱹᱭᱟ? ᱚᱱᱟ ᱡᱷᱟᱹᱯᱤ ᱦᱚᱵᱚᱨ ᱠᱟᱛᱮ ᱤᱧ ᱫᱟᱬᱟ ᱵᱟᱲᱟᱭᱟ᱾ ᱟᱹᱰᱤ ᱫᱩᱠ ᱨᱮᱱᱟᱜ ᱠᱟᱛᱷᱟ᱾ ᱴᱷᱤᱠᱟᱹ ᱠᱮᱜ ᱤᱧ ᱠᱩᱲᱤ, ᱟᱢᱮᱢ ᱮᱲᱮ ᱠᱤᱫᱤᱧᱟ᱾ ᱢᱤᱫ ᱫᱤᱱ ᱦᱤᱞᱳᱜ, ᱢᱤᱫ ᱫᱤᱱ ᱦᱤᱞᱳᱜ ᱟᱢᱟᱜ ᱚᱵᱚᱥᱛᱟ ᱦᱚᱸ ᱚᱱᱠᱟ ᱜᱮ ᱦᱩᱭᱩᱜᱼᱟ᱾ ᱴᱷᱤᱠ ᱠᱟᱛᱷᱟ᱾ ᱚᱠᱟ ᱥᱮᱱᱤᱧ ᱪᱟᱞᱟᱜ ᱠᱟᱱ ᱛᱟᱦᱮᱸᱫ ᱤᱧ ᱦᱤᱲᱤᱧ ᱠᱮᱜᱼᱟ᱾ ᱡᱚᱢ ᱵᱤᱥᱟᱱᱛ ᱨᱮ ᱡᱟᱹᱯᱤᱫ ᱥᱟᱱᱟ ᱠᱤᱫᱤᱧ ᱫᱚ᱾ ᱟᱨ ᱱᱩᱭ ᱵᱩᱰᱷᱤ ᱫᱚ ᱚᱠᱟᱭᱮᱱᱟ? ᱫᱤᱱ ᱥᱟᱨᱟ ᱜᱮ ᱠᱟᱹᱢᱤ, ᱠᱟᱹᱢᱤ᱾ ᱮ ᱵᱩᱰᱷᱤ, ᱭᱟ ᱦᱮᱡ ᱞᱮᱱ ᱢᱮ ᱫᱮᱞᱟ ᱥᱮ, ᱱᱚᱛᱮ ᱡᱮᱰᱮᱨ ᱠᱮᱴᱮᱡ ᱧᱚᱜ ᱞᱮᱱ ᱢᱮ᱾ ᱨᱟᱹᱭᱩᱢ ᱠᱟᱹᱵᱩᱢ, ᱨᱟᱹᱭᱩᱢ ᱠᱟᱹᱵᱩᱢ, ᱫᱤᱱ ᱥᱟᱨᱟ ᱠᱟᱹᱢᱤ ᱨᱮᱜᱮ᱾ ᱵᱟᱹᱴᱤᱧ ᱜᱟᱥᱟᱣᱮᱫ ᱛᱟᱦᱮᱸᱫ ᱠᱟᱹᱡ ᱛᱩᱞᱩᱝ, ᱚᱱᱟ ᱵᱟᱹᱴᱤᱢ ᱜᱟᱥᱟᱣᱮᱫ, ᱢᱟᱱᱮᱢ ᱡᱚᱢ ᱠᱮᱜᱼᱟ ᱢᱤᱫᱴᱤᱡ, ᱚᱱᱟᱛᱮ ᱫᱤᱠᱩ ᱫᱚᱠᱚ ᱢᱚᱴᱟ ᱪᱮᱫ ᱠᱷᱟᱹᱛᱤᱨ? ᱦᱚᱲᱢᱚ ᱠᱚ ᱡᱚᱢ ᱠᱟᱛᱮ ᱠᱟᱹᱴᱤᱡ ᱠᱚ ᱡᱤᱨᱟᱹᱣ ᱧᱚᱜᱚᱜᱼᱟ᱾ ᱦᱳᱭ, ᱟᱫᱚ ᱵᱟᱹᱴᱤᱧ ᱜᱟᱥᱟᱣ ᱦᱚᱴᱚ ᱠᱟᱜ ᱠᱟᱱ ᱛᱟᱦᱮᱸᱫ ᱥᱮ, ᱟᱫᱚ ᱚᱱᱟᱛᱮ᱾ ᱦᱳᱭ, ᱡᱮᱰᱮᱨ ᱧᱚᱜᱚᱜ ᱢᱮ ᱠᱟᱹᱴᱤᱡ, ᱤᱭᱟᱹ᱾ ᱦᱳᱭ, ᱴᱷᱤᱠ ᱜᱮᱭᱟ᱾ ᱪᱮᱫ ᱢᱚᱥᱞᱟ ᱛᱮᱢ ᱩᱛᱩ ᱠᱮᱜᱼᱟ? ᱟᱹᱰᱤ ᱠᱚᱴᱟ ᱥᱤᱵᱤᱞ ᱠᱤᱫᱤᱧ ᱫᱚ, ᱟᱹᱰᱤ ᱵᱷᱚᱨᱮ ᱡᱚᱢ ᱠᱮᱜᱼᱟ᱾ ᱚᱱᱟ ᱚᱲᱟᱜ ᱨᱮᱜᱮᱧ ᱤᱭᱟᱹ ᱨᱤᱫ ᱞᱮᱫ ᱛᱟᱦᱮᱸᱫ ᱥᱮ, ᱚᱱᱟᱛᱮ᱾ ᱦᱮᱸ? ᱟᱫᱚ ᱪᱮᱫᱟᱜ ᱟᱫᱚ ᱩᱱᱫᱤᱱ ᱠᱷᱚᱱᱟᱜ ᱥᱩᱠᱨᱤ ᱡᱤᱞ ᱟᱹᱜᱩ ᱫᱚ ᱵᱟᱢ ᱞᱟᱹᱭᱟᱹᱧ ᱠᱟᱱ ᱛᱟᱦᱮᱸᱫ ᱦᱮᱸ? ᱟᱫᱚ ᱤᱧ ᱯᱩᱭᱥᱟᱹ ᱠᱚ ᱵᱟᱹᱪᱩᱜ ᱟᱱᱟ ᱯᱟᱞᱮ, ᱚᱱᱟᱛᱮ ᱵᱟᱢ ᱟᱹᱜᱩᱭᱟ ᱟᱫᱚ ᱪᱮᱫ? ᱡᱟᱣ ᱢᱟ ᱟᱹᱰᱤ ᱡᱳᱨ ᱡᱚᱢ, ᱢᱟᱱᱮ, ᱚᱱᱠᱟᱧ ᱡᱚᱢ ᱵᱟᱲᱟ ᱟᱠᱟᱫ ᱜᱮᱭᱟ, ᱚᱱᱠᱟ ᱢᱟ ᱵᱟᱝ ᱥᱤᱵᱤᱞ ᱛᱟᱦᱮᱸᱫ ᱡᱟᱣ ᱢᱟ᱾ ᱦᱳᱭ, ᱟᱫᱚ ᱚᱱᱟ ᱟᱛᱟ ᱠᱟᱛᱮ ᱤᱧ ᱨᱤᱫ ᱟᱠᱟᱫ ᱛᱟᱦᱮᱸᱫ ᱢᱚᱥᱞᱟ᱾ ᱚ ᱦᱚᱸ᱾ ᱚᱱᱟ ᱫᱟᱨᱟᱭ ᱛᱮ ᱥᱤᱵᱤᱞ᱾ ᱚᱱᱟ ᱫᱟᱨᱟᱭ ᱛᱮ᱾ ᱟᱨ ᱯᱟᱞᱮ ᱨᱟᱵᱟᱝ ᱫᱤᱱ ᱠᱟᱛᱷᱟ᱾ ᱦᱳᱭ, ᱨᱟᱵᱟᱝ ᱫᱤᱱ ᱠᱟᱛᱷᱟ᱾ ᱦᱳᱭ᱾ ᱨᱟᱵᱟᱝ ᱫᱤᱱ ᱫᱚ ᱰᱷᱮᱨ ᱜᱮ ᱡᱚᱢᱚᱜᱼᱟ ᱥᱮ᱾ ᱳᱦ, ᱡᱟᱦᱟᱸ ᱠᱟᱱ ᱜᱮ, ᱟᱹᱰᱤ ᱠᱚᱲᱟ, ᱟᱹᱰᱤ ᱡᱳᱨᱮᱢ ᱠᱩᱥᱤ ᱦᱚᱪᱚ ᱠᱤᱫᱤᱧᱟ ᱛᱮᱦᱮᱧ ᱫᱚ᱾ ᱦᱳᱭ, ᱴᱷᱤᱠ ᱜᱮᱭᱟ, ᱟᱫᱚ ᱪᱮᱫ? ᱳᱦ᱾ ᱮ ᱵᱟᱯ ᱨᱮ, ᱥᱩᱠᱨᱤ ᱡᱤᱞ ᱛᱮᱦᱮᱧ ᱠᱚ ᱩᱛᱩ ᱠᱟᱜᱼᱟ᱾ ᱛᱮᱦᱮᱧ ᱫᱚ ᱥᱚᱠᱛᱚ ᱰᱷᱮᱨᱤᱧ ᱡᱚᱢᱟ᱾ 2 ᱪᱟᱸᱫᱚ ᱜᱟᱱ ᱦᱩᱭᱱᱟ ᱥᱩᱠᱨᱤ ᱡᱤᱞ ᱵᱟᱹᱧ ᱡᱚᱢ ᱠᱟᱜᱼᱟ᱾ ᱵᱟᱯ ᱨᱮ, ᱴᱷᱤᱠ, ᱴᱷᱤᱠ, ᱴᱷᱤᱠ᱾ ᱛᱮᱦᱮᱧ ᱫᱚ ᱥᱚᱠᱛᱚ ᱰᱷᱮᱨᱤᱧ ᱡᱚᱢᱟ, ᱡᱟᱦᱟᱸ ᱫᱚ ᱟᱠᱟᱱ ᱜᱮ᱾ ᱮᱭᱳ, ᱮᱭᱳ᱾ ᱪᱮᱫ? ᱪᱚᱞᱚ ᱥᱮ, ᱞᱩᱣᱟᱹᱧ ᱢᱮ ᱫᱟᱹᱭ, ᱟᱹᱨᱩᱵ ᱦᱮᱡ ᱱᱟᱹᱧ᱾ ᱟᱹᱨᱩᱵ ᱦᱮᱡ ᱱᱟᱹᱧ, ᱪᱚᱞᱚ᱾ ᱪᱮᱫ ᱤᱧ ᱞᱩᱣᱟᱢᱟ ᱵᱟᱹᱵᱩ? ᱮᱭᱳ, ᱥᱩᱠᱨᱤ ᱡᱤᱞ, ᱤᱭᱟᱹ, ᱫᱟᱠᱟ, ᱥᱩᱠᱨᱤ ᱡᱤᱞ ᱟᱨ ᱫᱟᱠᱟ᱾ ᱟᱢᱮᱢ ᱡᱚᱢ ᱠᱮᱭᱟ ᱚᱱᱟ? ᱦᱳᱭ᱾ ᱤᱭᱟᱹ, ᱟᱹᱞᱤᱧ ᱜᱮᱞᱤᱧ ᱵᱟᱰᱟᱭᱟ, ᱟᱢ ᱫᱚ ᱵᱟᱢ ᱡᱚᱢᱟ᱾ ᱟᱫᱚ ᱪᱤᱠᱟᱹᱭᱮᱱᱟ? ᱭᱟ, ᱚᱱᱟ ᱢᱟᱞᱤᱧ ᱪᱟᱵᱟ ᱠᱮᱫ᱾ ᱢᱟᱱᱮ, ᱡᱷᱚᱛᱚ ᱵᱤᱱ ᱡᱚᱢ ᱪᱟᱵᱟ ᱠᱮᱫ? ᱭᱟ, ᱦᱳᱭ᱾ ᱟᱢ ᱵᱟᱵᱟ ᱜᱮ ᱰᱷᱮᱨ ᱥᱤᱵᱤᱞ ᱠᱮᱫᱮ ᱛᱮ, ᱚᱱᱟ ᱛᱮ ᱞᱟᱹᱭᱟ, ᱫᱮ ᱟᱨ ᱠᱟᱹᱡ, ᱫᱮ ᱟᱨ ᱠᱟᱹᱡ, ᱚᱱᱠᱟ ᱛᱮᱢᱟ ᱪᱟᱵᱟᱭᱮᱱᱟ ᱚᱱᱟ ᱭᱟ, ᱟᱢᱮᱢ ᱡᱚᱢᱟ ᱢᱮᱱᱛᱮ ᱤᱧ ᱫᱚ ᱵᱟᱹᱧ ᱵᱟᱰᱟᱭᱟ᱾ ᱵᱮᱴᱟ, ᱤᱧ ᱫᱚ ᱦᱤᱥᱟᱹᱵ ᱨᱮ ᱵᱟᱯᱮ ᱫᱚᱦᱚᱧ ᱠᱟᱱᱟ ᱥᱮ? ᱭᱟ, ᱟᱢ ᱫᱚ ᱦᱤᱥᱟᱹᱵ ᱫᱚ ᱟᱫᱚ ᱚᱠᱟ ᱨᱮᱞᱮ ᱫᱚᱦᱚ ᱢᱮᱭᱟ? ᱦᱮᱸ, ᱚᱱᱟ ᱫᱚ ᱯᱟᱸᱡᱟ ᱵᱟᱲᱟ ᱠᱮᱫ ᱢᱮ, ᱵᱟᱹᱧ ᱧᱟᱢ ᱞᱮᱫ ᱢᱮ᱾ ᱦᱮᱥ᱾ ᱟᱫᱚ ᱟᱢ ᱫᱚᱧ ᱦᱤᱲᱤᱧ ᱟᱠᱟᱫ ᱢᱮᱭᱟ, ᱵᱟᱢ ᱵᱩᱡᱷᱟᱹᱣ᱾ ᱚᱸᱰᱮ, ᱢᱟᱱᱮ, ᱱᱩᱭ ᱵᱟᱵᱟ ᱫᱚ ᱞᱟᱹᱭ ᱩᱛᱟᱹᱨᱟᱭ ᱢᱮ, ᱱᱩᱭ ᱵᱟᱵᱟ ᱵᱟᱰᱮ ᱨᱟᱝᱠᱷᱟ ᱵᱟᱵᱟ ᱠᱟᱱᱟᱭ, ᱵᱩᱡᱷᱟᱹᱣ᱾ ᱭᱟ, ᱟᱢ ᱦᱚᱸ ᱟᱫᱚ ᱱᱩᱭ ᱢᱟᱲᱟᱝ ᱵᱟᱵᱟ ᱫᱚ ᱵᱮᱥ ᱵᱟᱵᱟ᱾ ᱱᱩᱭ ᱢᱟ ᱩᱰᱤ ᱩᱛᱩ ᱦᱚᱸ ᱵᱟᱭ ᱥᱟᱨᱮᱡ ᱮᱱ ᱛᱟᱢ᱾ ᱭᱟ ᱵᱟᱝ, ᱱᱩᱭ ᱦᱚᱸ ᱟᱢ ᱦᱚᱸ ᱵᱟᱢ ᱞᱟᱹᱭᱟᱹᱧ ᱠᱟᱱᱟ, ᱵᱟᱹᱵᱩ ᱱᱟᱜ ᱡᱚᱢᱟ, ᱤᱧ ᱫᱚᱧ ᱵᱮᱠᱷᱮᱭᱟᱞ ᱟᱠᱟᱱᱟ ᱟᱢᱟᱜ ᱠᱟᱛᱷᱟ ᱫᱚ, ᱥᱟᱹᱨᱤ ᱞᱟᱹᱭᱟ᱾ ᱟᱫᱚ ᱱᱟᱜ ᱟᱢᱮᱢ ᱟᱹᱜᱩ ᱠᱟᱛᱮ ᱟᱫᱚ ᱪᱮᱫ ᱤᱧ ᱞᱟᱹᱭ ᱫᱟᱲᱮᱭᱟᱜᱼᱟ? ᱩᱰᱤ ᱥᱮᱠᱮᱱᱰ ᱦᱮᱱᱰ ᱵᱟᱵᱟ ᱠᱟᱱᱟᱢ ᱟᱢ ᱫᱚ᱾ ᱭᱟ, ᱦᱳᱭ᱾ ᱢᱟᱱᱮ, ᱫᱟᱭᱤᱛᱛᱚ ᱵᱟᱹᱱᱩᱜ ᱛᱟᱢᱟ᱾ ᱭᱟ, ᱵᱟᱝᱠᱷᱟᱱ, ᱭᱟ, ᱵᱟ, ᱩᱭᱦᱟᱹᱨ ᱫᱚᱧ ᱩᱭᱦᱟᱹᱨ ᱠᱮᱜᱼᱟ, ᱦᱩᱱᱟᱹᱝ ᱤᱧ ᱦᱚᱯᱚᱱ ᱛᱮᱫᱚᱧ ᱮᱢ ᱦᱩᱭ ᱞᱮᱱ᱾ ᱚᱱᱟ ᱠᱷᱟᱹᱛᱤᱨ ᱜᱮᱛᱚ ᱥᱮᱠᱮᱱᱰ ᱦᱮᱱᱰ ᱵᱟᱵᱟ ᱵᱚᱱ᱾ ᱵᱟᱝ ᱠᱷᱟᱱ ᱫᱚ ᱚᱱᱟ ᱠᱚ ᱵᱟᱢ ᱩᱭᱦᱟᱹᱨᱮᱜᱼᱟ᱾ ᱦᱳᱭ᱾ ᱫᱟᱭᱟ ᱫᱩᱞᱟᱹᱲ ᱢᱚᱢᱚᱛᱟ ᱢᱟᱭᱟ ᱪᱮᱫ ᱦᱚᱸ ᱵᱟᱹᱱᱩᱜ ᱛᱟᱢᱟ᱾ ᱵᱟᱹᱱᱩᱜ, ᱵᱟᱝ, ᱤᱧ ᱨᱮᱱ ᱦᱚᱯᱚᱱ ᱠᱷᱟᱱ ᱫᱚ ᱦᱮᱡ ᱠᱚᱜᱼᱟ ᱯᱟᱞᱮ᱾ ᱦᱮᱸ᱾ ᱟᱫᱚ ᱱᱚᱣᱟ ᱢᱟ ᱵᱷᱟᱹᱵᱤ ᱟᱢ, ᱮᱴᱟᱜᱤᱡ ᱠᱟᱱᱟᱭ ᱵᱟᱥᱮ? ᱭᱟ, ᱦᱳᱭ, ᱚᱱᱟ ᱫᱚ ᱵᱟᱹᱧ ᱩᱭᱦᱟᱹᱨ ᱠᱟᱜ᱾ ᱞᱤᱥᱴ ᱨᱮᱜᱮ ᱵᱟᱹᱱᱩᱜ ᱤᱧᱟ ᱤᱧ ᱫᱚ᱾ ᱭᱟ, ᱞᱤᱥᱴ ᱨᱮᱫᱚ ᱟᱨ ᱤᱧ ᱞᱟᱹᱭᱟ ᱯᱟᱞᱮ ᱟᱯᱮ ᱠᱚᱫᱚ ᱵᱟᱯᱮ ᱡᱚᱢᱟ ᱥᱩᱠᱨᱤ ᱡᱤᱞ ᱫᱚ᱾ ᱤᱥ, ᱩᱞᱤ ᱫᱟᱜ ᱠᱚᱧ ᱩᱫ ᱠᱮᱜᱼᱟ, ᱛᱤ ᱠᱚ ᱱᱟᱰᱮ ᱫᱷᱟᱹᱵᱤᱡ ᱤᱧ ᱟᱹᱨᱩᱵ ᱞᱮᱱᱟ ᱢᱟᱥᱮ᱾ ᱠᱷᱩᱵ ᱡᱳᱨᱮᱢ ᱟᱹᱰᱤ ᱡᱳᱨᱤᱧ ᱟᱥᱟ ᱞᱮᱱᱟ, ᱟᱹᱰᱤ ᱫᱤᱱ ᱯᱚᱨᱮᱧ ᱡᱚᱢᱟ ᱢᱮᱱᱛᱮ᱾ ᱴᱷᱤᱠ ᱜᱮᱭᱟ ᱵᱟᱹᱵᱩ, ᱟᱹᱜᱩᱭᱟ ᱱᱟᱜ ᱵᱚ ᱟᱨ ᱢᱤᱫ ᱫᱤᱱ᱾ ᱟᱨ ᱢᱤᱫ ᱫᱤᱱ ᱛᱤᱥ ᱛᱟᱨ, ᱟᱨ ᱢᱤᱫ ᱪᱟᱸᱫᱚ ᱥᱮ ᱵᱟᱨ ᱪᱟᱸᱫᱚ ᱯᱚᱨᱮ᱾ ᱭᱟ, ᱟᱯᱮ ᱫᱚᱯᱮ ᱡᱚᱢ ᱛᱤᱭᱳᱜ ᱜᱮᱭᱟ ᱱᱟᱦᱟᱜ, ᱟᱹᱞᱤᱧ ᱫᱚ ᱦᱟᱲᱟᱢ ᱵᱩᱲᱦᱤ ᱠᱟᱱᱟᱞᱤᱧ, ᱜᱟᱯᱟ ᱢᱮᱭᱟᱝ ᱠᱷᱟᱱ ᱜᱮᱞᱤᱧ ᱫᱟᱱᱟᱝᱚᱜᱼᱟ᱾ ᱦᱳᱭ, ᱚᱱᱟ ᱠᱷᱟᱹᱛᱤᱨ ᱜᱚᱴᱟᱞ ᱠᱚ ᱜᱮ ᱟᱹᱜᱩ ᱠᱟᱛᱮ ᱵᱟᱹᱵᱤᱱ ᱞᱟᱯᱮᱫᱟ, ᱵᱟᱹᱵᱤᱱ ᱡᱚᱢ ᱛᱤᱭᱳᱜ ᱠᱷᱟᱱ᱾ ᱟᱫᱚ ᱩᱱᱟᱹᱜ ᱢᱟᱨᱟᱝ ᱚᱠᱟ ᱥᱮᱱ ᱠᱷᱚᱱ ᱮᱦᱚᱵ ᱮᱭᱟ ᱢᱟᱥᱮ, ᱱᱚᱣᱟ ᱫᱚ ᱜᱮᱫ ᱵᱚᱨᱟ ᱛᱟᱜ ᱠᱷᱟᱱ ᱫᱚ ᱡᱟᱦᱟᱸ ᱜᱮ ᱡᱟᱦᱟᱸ ᱪᱮᱫᱟᱜ? ᱪᱩᱯᱤ ᱥᱮᱱ ᱛᱮ ᱮᱦᱚᱵ ᱢᱟ ᱜᱟᱱᱚᱜ ᱜᱮᱭᱟ, ᱪᱩᱯᱤ ᱢᱟ ᱦᱩᱰᱤᱧ ᱧᱚᱜ ᱜᱮᱭᱟ᱾ ᱟᱫᱚ ᱦᱟᱱᱛᱮ ᱫᱚ ᱪᱟᱦᱟᱵ ᱤᱫᱤ ᱢᱮ᱾ ᱵᱟᱠᱚ ᱨᱚᱲᱟ ᱥᱮ, ᱟᱫᱚ ᱩᱱᱟᱹᱜ ᱮ ᱨᱚᱲᱮᱜᱼᱟ ᱟᱫᱚ᱾ ᱦᱟᱭ ᱨᱮ ᱵᱟᱪᱷᱟ ᱨᱮ, ᱞᱟᱹᱭᱟᱹᱧ ᱚᱠᱟᱨᱮ, ᱠᱚᱯᱟᱲ ᱯᱚᱥᱟᱜ ᱜᱮᱛᱤᱧᱟ, ᱤᱧᱟᱹᱜ ᱵᱷᱟᱜᱽ ᱨᱮ ᱵᱟᱹᱱᱩᱜ ᱠᱟᱜᱼᱟ᱾ ᱟᱫᱚ ᱵᱟᱹᱧ ᱵᱟᱧᱪᱟᱜ, ᱵᱟᱹᱧ ᱵᱟᱧᱪᱟᱜ ᱜᱮᱭᱟ᱾ ᱱᱚᱜᱼᱚᱭ ᱱᱚᱣᱟ ᱢᱟᱫ ᱫᱟᱨᱮ ᱛᱟᱱᱟᱜ ᱨᱮ ᱯᱟᱹᱥᱤ ᱠᱟᱛᱮᱧ ᱜᱩᱡᱩᱜᱼᱟ, ᱟᱨ ᱵᱟᱝᱠᱷᱟᱱ ᱫᱚ ᱵᱤᱥᱤᱧ ᱧᱩᱭᱟ᱾ ᱟᱫᱚ ᱵᱟᱹᱧ ᱵᱟᱧᱪᱟᱜᱼᱟ, ᱱᱚᱣᱟ ᱡᱤᱣᱤ ᱫᱚ ᱵᱟᱹᱧ ᱫᱚᱦᱚᱭᱟ, ᱱᱚᱣᱟ ᱫᱷᱟᱹᱨᱛᱤ ᱯᱩᱨᱤ ᱨᱮ ᱱᱚᱣᱟ ᱡᱤᱣᱤ ᱫᱚ ᱟᱫᱚ ᱵᱟᱹᱧ ᱫᱚᱦᱚᱭᱟ, ᱜᱩᱡᱩᱜ ᱜᱤᱭᱟᱹᱧ, ᱜᱩᱡᱩᱜ ᱜᱤᱭᱟᱹᱧ᱾ ᱪᱮᱫ ᱦᱤᱞᱤ ᱱᱚᱝᱠᱟ ᱫᱚᱢ ᱠᱚᱭᱚᱜ ᱤᱧ ᱠᱟᱱᱟ ᱥᱩᱨ ᱠᱷᱚᱱ ᱫᱚ? ᱮ ᱫᱩᱠᱷᱟᱹ, ᱟᱢ ᱜᱮᱢ ᱨᱟᱨᱟᱜ ᱠᱟᱱᱟ ᱱᱚᱰᱮ ᱫᱚ? ᱤᱧ ᱜᱤᱧ ᱨᱟᱨᱟᱜ ᱠᱟᱱᱟ᱾ ᱮ ᱦᱤᱞᱤ, ᱢᱩᱪᱟᱹᱫ ᱫᱷᱟᱣ ᱵᱟᱠᱷᱨᱟ ᱵᱷᱟᱹᱜᱤ ᱴᱷᱤᱠ ᱧᱮᱞᱤᱧ ᱢᱮᱥᱮ᱾ ᱦᱮᱸ? ᱵᱷᱟᱹᱜᱤ ᱴᱷᱤᱠ ᱧᱮᱞᱤᱧ ᱢᱮ᱾ ᱢᱩᱪᱟᱹᱫ ᱫᱷᱟᱣ ᱵᱟᱠᱷᱨᱟ? ᱦᱳᱭ, ᱱᱤᱭᱟᱹ ᱯᱚᱨᱮ ᱫᱚ ᱟᱫᱚ ᱦᱟᱸᱜ ᱵᱟᱢ ᱧᱟᱢᱤᱧᱟ᱾ ᱵᱟᱹᱧ ᱧᱟᱢ ᱢᱮᱭᱟ᱾ ᱮ ᱫᱩᱠᱷᱟᱹ, ᱪᱮᱫ ᱠᱚᱢ ᱨᱚᱲᱮᱫᱼᱟ ᱚᱱᱟ ᱫᱚ? ᱫᱮᱭᱟ ᱥᱮᱱ ᱥᱟᱢᱟᱝ ᱥᱮᱱ ᱜᱚᱴᱟ ᱧᱮᱞᱤᱧ᱾ ᱦᱳᱭ ᱦᱤᱞᱤ, ᱪᱮᱫ ᱤᱧ ᱞᱟᱹᱭᱟ, ᱤᱧᱟᱹᱜ ᱡᱤᱵᱚᱱ ᱨᱮ ᱱᱩᱱᱟᱹᱜ ᱢᱟᱨᱟᱝ ᱫᱩᱠ ᱢᱮᱱᱟᱜᱼᱟ᱾ ᱫᱩᱠ? ᱧᱩᱛᱩᱢ ᱜᱮᱛᱤᱧ ᱫᱩᱠᱷᱟᱹ, ᱢᱮᱱᱠᱷᱟᱱ ᱫᱩᱠ ᱛᱮᱜᱮ ᱯᱮᱨᱮᱡ ᱮᱱᱟ᱾ ᱤᱧ ᱫᱚ ᱵᱟᱹᱧ ᱵᱷᱟᱹᱵᱤ ᱞᱮᱜᱼᱟ ᱱᱩᱱᱟᱹᱜ ᱜᱟᱱ ᱫᱩᱠ ᱦᱤᱡᱩᱜᱼᱟ ᱢᱮᱱᱛᱮ᱾ ᱮ, ᱪᱮᱫ ᱪᱤᱠᱟᱹᱭᱮᱱᱟ ᱞᱟᱹᱭ ᱢᱮ? ᱛᱮᱦᱮᱧ ᱵᱤᱥᱤᱧ ᱧᱩᱭ ᱞᱟᱹᱜᱤᱫ᱾ ᱵᱤᱥᱤᱢ ᱧᱩᱭ ᱵᱤᱥᱤᱧ ᱧᱩᱭᱟ, ᱟᱫᱚ ᱪᱮᱫ ᱤᱧ ᱪᱤᱠᱟᱹᱭᱟ? ᱥᱟᱹᱨᱤ ᱠᱟᱛᱷᱟᱧ ᱞᱟᱹᱭᱮᱜᱼᱟ, ᱦᱮᱸ᱾ ᱩᱱᱤ ᱡᱚ ᱤᱧ ᱵᱟᱵᱟ᱾ ᱦᱳᱭ᱾ ᱵᱟᱰᱟᱭ ᱜᱮᱭᱟᱢ, ᱩᱱᱤ ᱢᱟ ᱤᱧ ᱵᱟᱵᱟ ᱡᱟᱱᱟᱢ ᱵᱟᱵᱟ ᱢᱟ ᱵᱟᱝ ᱠᱟᱱᱟᱭ᱾ ᱦᱳᱭ, ᱦᱳᱭ᱾ ᱡᱟᱱᱟᱢ ᱵᱟᱵᱟ ᱢᱟ ᱟᱨ ᱢᱤᱫᱴᱟᱝ ᱤᱧ ᱟᱭᱳ ᱤᱫᱤ ᱠᱮᱫᱮ ᱛᱮ ᱩᱴᱷᱟᱹᱭᱱᱟᱭ᱾ ᱱᱩᱭ ᱤᱧ ᱵᱟᱵᱟ ᱵᱟᱰᱟᱭ ᱛᱩᱞᱩᱡ, ᱵᱩᱡᱷᱟᱹᱣ? ᱟᱪᱪᱷᱟ᱾ ᱡᱤᱞᱮ ᱟᱹᱜᱩᱭᱟᱭ, ᱤᱧ ᱢᱟᱲᱟᱝ ᱨᱮ ᱡᱚᱢᱟᱭ, ᱠᱚᱲᱟ ᱢᱮᱥᱟᱭ ᱡᱚᱢ ᱪᱟᱵᱟᱭᱟ᱾ ᱚᱱᱠᱟ ᱜᱮ ᱢᱟ, ᱩᱱᱟᱹᱜ ᱠᱷᱟᱹᱞᱤ ᱡᱤᱞ ᱥᱩᱢᱩᱝ ᱫᱚ ᱵᱟᱝᱟ, ᱟᱲᱟᱜ ᱩᱛᱩ, ᱫᱟᱹᱞ ᱩᱛᱩ, ᱡᱚᱛᱚ ᱩᱛᱩ ᱜᱮ᱾ ᱵᱟᱝᱟ, ᱤᱧ ᱫᱚ ᱫᱤᱱ ᱜᱮ ᱨᱟᱹᱥᱩᱱ ᱥᱟᱞᱟᱜ, ᱢᱮᱨᱮᱫ ᱯᱮᱸᱭᱟᱡᱽ ᱥᱟᱞᱟᱜ, ᱤᱱᱟᱹ ᱠᱚ ᱥᱟᱞᱟᱜ ᱤᱧ ᱡᱚᱢᱟ᱾ ᱢᱟᱹᱨᱤᱪ ᱥᱟᱞᱟᱜ ᱤᱱᱟᱹ ᱠᱚ᱾ ᱦᱳᱭ᱾ ᱟᱨ ᱡᱩᱫᱤ ᱢᱤᱫᱴᱟᱝ ᱫᱩᱞᱟᱹᱲ ᱠᱟᱛᱮᱧ ᱠᱩᱥᱤᱭᱟᱫᱮ ᱛᱟᱦᱮᱸᱫ, ᱟᱪᱪᱷᱟ᱾ ᱩᱱᱤᱧ ᱟᱹᱜᱩᱭᱮᱭᱟ, ᱵᱟᱯᱞᱟᱜ ᱤᱧ ᱵᱷᱟᱹᱵᱤ ᱞᱮᱫ ᱤᱧ, ᱛᱟᱯᱚᱨᱮ ᱵᱟᱯᱞᱟᱜ ᱢᱮᱭᱟ? ᱦᱮᱸ? ᱵᱟᱯᱞᱟᱜ ᱢᱮ᱾ ᱛᱟᱦᱮᱱᱟᱭ ᱛᱚᱵᱮ ᱛᱚ᱾ ᱵᱟᱭ ᱛᱟᱦᱮᱱᱟ᱾ ᱪᱮᱫ ᱠᱷᱟᱹᱛᱤᱨ? ᱡᱟᱶᱟᱭᱮᱱᱟ᱾ ᱡᱟᱶᱟᱭᱮᱱᱟᱭ᱾ ᱵᱟᱹᱜᱤᱭᱟᱫᱤᱧᱟᱭ᱾ ᱩᱱᱤ ᱦᱚᱸ ᱡᱟᱶᱟᱭᱮᱱᱟ? ᱠᱷᱩᱱ ᱠᱷᱟᱨᱟᱯ ᱮᱱ ᱛᱤᱧᱟᱹ, ᱡᱟᱶᱟᱭᱮᱱᱟᱭ ᱮᱴᱟᱜ ᱨᱮ, ᱧᱟᱢ ᱞᱮᱫᱤᱧ ᱦᱚᱨ ᱨᱮ, ᱮᱜᱮᱨ ᱠᱤᱫᱤᱧᱟᱭ, ᱛᱟᱯᱟᱢ ᱮᱱᱟᱞᱮ, ᱵᱟᱹᱧ ᱫᱟᱲᱮ ᱞᱮᱱᱟ᱾ ᱥᱟᱹᱨᱤ? ᱮᱢ ᱪᱤᱠᱟᱹᱭᱟ? ᱟᱫᱚ ᱚᱱᱟ ᱠᱷᱟᱹᱛᱤᱨ ᱟᱫᱚ ᱚᱠᱚᱭ ᱠᱩᱥᱤᱧᱟ, ᱚᱱᱟ ᱠᱷᱟᱹᱛᱤᱨ ᱛᱮᱦᱮᱧ ᱤᱧ ᱜᱩᱡᱩᱜ ᱞᱟᱹᱜᱤᱫ, ᱢᱩᱪᱟᱹᱫ ᱫᱤᱱ ᱧᱮᱞᱤᱧ ᱢᱮ ᱵᱷᱟᱜᱮ ᱴᱷᱤᱠ᱾ ᱮ ᱫᱩᱠᱷᱟᱹ, ᱦᱮᱸ᱾ ᱟᱢ ᱡᱟᱦᱟᱸᱭ ᱠᱷᱟᱹᱛᱤᱨ ᱵᱤᱥᱮᱢ ᱧᱩᱭ ᱞᱟᱜᱟᱫ, ᱦᱮᱸ? ᱦᱮᱸ᱾ ᱩᱱᱠᱩ ᱛᱤᱱᱟᱹᱜ ᱠᱚ ᱠᱩᱥᱤᱭᱟᱢᱟ ᱟᱢᱮᱢ ᱵᱟᱲᱟᱭᱟ? ᱛᱤᱱᱟᱹᱜ ᱠᱚ ᱠᱩᱥᱤᱭᱟᱹᱧᱟ, ᱠᱩᱥᱤᱭᱟᱹᱧ ᱜᱮᱭᱟ ᱠᱚ, ᱤᱧ ᱵᱟᱵᱟ ᱦᱚᱸᱭ ᱞᱟᱹᱭᱮᱜᱼᱟ, ᱟᱨ ᱢᱤᱫ ᱫᱷᱟᱣ ᱤᱧ ᱡᱤᱞᱟᱢᱟ᱾ ᱚᱱᱠᱟ ᱜᱮᱠᱚ ᱠᱩᱥᱤᱭᱟᱹᱧᱟ, ᱡᱚᱛᱚ ᱜᱮᱠᱚ ᱞᱟᱹᱭᱮᱫ ᱛᱟᱦᱮᱸᱫ᱾ ᱚᱱᱟ ᱫᱚ ᱞᱟᱹᱭ ᱜᱮᱠᱚ ᱞᱟᱹᱭᱮᱜᱼᱟ, ᱟᱢ ᱪᱤᱠᱟᱹᱛᱮᱢ ᱵᱟᱲᱟᱭ ᱠᱚᱣᱟ ᱵᱟᱲᱟᱭᱟᱢ? ᱦᱮᱸ᱾ ᱟᱢ ᱢᱤᱫᱴᱤᱡ ᱠᱟᱹᱢᱤ ᱢᱮ᱾ ᱪᱮᱫ ᱤᱧ ᱠᱟᱹᱢᱤ? ᱚᱱᱟ ᱵᱤᱥ ᱡᱟᱦᱟᱸᱢ ᱧᱩᱭᱮᱜᱼᱟ ᱥᱮ, ᱦᱮᱸ᱾ ᱚᱱᱟ ᱫᱚ ᱥᱟᱹᱨᱤ ᱥᱟᱹᱨᱤ ᱫᱚ ᱟᱞᱚᱢ ᱧᱩᱭᱟ, ᱠᱷᱟᱹᱞᱤ ᱠᱷᱟᱹᱞᱤ ᱧᱩᱭ ᱢᱮ, ᱯᱚᱨᱤᱠᱠᱷᱟ ᱠᱚᱢᱮ ᱚᱠᱚᱭ ᱛᱤᱱᱟᱹᱜ ᱠᱩᱥᱤᱭᱟᱢ ᱠᱟᱱᱟ, ᱵᱩᱡᱷᱟᱹᱣ ᱠᱮᱜᱼᱟᱢ? ᱟᱪᱪᱷᱟ, ᱟᱪᱪᱷᱟ, ᱢᱟᱱᱮᱧ ᱵᱩᱡᱷᱟᱹᱣ ᱠᱮᱜᱼᱟ, ᱢᱟᱱᱮ ᱠᱷᱟᱹᱞᱤ ᱨᱮᱦᱚᱸ ᱧᱩᱭ ᱛᱤᱧ ᱜᱩᱡᱩᱜᱼᱟ᱾ ᱦᱳᱭ᱾ ᱦᱮᱸ? ᱦᱳᱭ, ᱫᱮᱱᱮᱢ ᱵᱟᱲᱟᱭ ᱧᱟᱢ ᱠᱟᱜ ᱚᱠᱚᱭ ᱤᱱᱟᱹ ᱠᱷᱟᱡ ᱠᱚ ᱫᱟᱹᱲ ᱦᱤᱡᱩᱜᱼᱟ᱾ ᱦᱳᱭ᱾ ᱟᱪᱪᱷᱟ᱾ ᱚᱠᱚᱭ ᱵᱟᱠᱚ ᱦᱤᱡᱩᱜᱼᱟ, ᱩᱱᱠᱩ ᱵᱟᱠᱚ ᱠᱩᱥᱤᱭᱟᱢᱟ᱾ ᱦᱳᱭ, ᱦᱳᱭ, ᱟᱨ ᱚᱠᱚᱭ ᱠᱚ ᱦᱤᱡᱩᱜᱼᱟ, ᱩᱱᱠᱩ ᱫᱚᱠᱚ ᱠᱩᱥᱤᱭᱟᱢᱟ᱾ ᱴᱷᱤᱠ, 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 ᱴᱷᱤᱠ᱾ ᱦᱳᱭ, ᱵᱟᱲᱟᱭᱚᱜᱼᱟ, ᱵᱟᱲᱟᱭᱚᱜᱼᱟ᱾ ᱚᱱᱟᱜᱮ ᱠᱟᱹᱢᱤ ᱢᱮ, ᱵᱟᱲᱟᱭ ᱠᱮᱜᱼᱟᱢ? ᱚᱱᱟᱜᱤᱧ ᱠᱟᱹᱢᱤᱭᱟ, ᱦᱤᱞᱤ, ᱟᱢ ᱢᱮᱫ ᱮᱢ ᱠᱷᱩᱞᱟᱹᱣ ᱠᱮᱫ ᱛᱤᱧᱟ, ᱴᱷᱤᱠ ᱠᱟᱛᱷᱟ᱾ ᱛᱮᱦᱮᱧ ᱜᱮ ᱵᱤᱥᱤᱧ ᱧᱩᱭᱟ ᱠᱷᱟᱹᱞᱤ ᱨᱮᱦᱚᱸ, ᱦᱳᱭ᱾ ᱟᱨᱤᱧ ᱜᱩᱡᱩᱜᱼᱟ᱾ ᱦᱳᱭ᱾ ᱛᱚᱵᱮᱧ ᱴᱷᱤᱠᱟᱹ ᱠᱚᱣᱟ ᱥᱟᱹᱨᱤᱜᱮ ᱚᱠᱚᱭ ᱠᱚ ᱠᱩᱥᱤᱭᱟᱹᱧ ᱠᱟᱱᱟ ᱥᱮ ᱵᱟᱝ᱾ ᱦᱳᱭ᱾ ᱦᱳᱭ᱾ ᱚᱱᱟᱜᱮ ᱠᱟᱹᱢᱤ, ᱦᱳᱭ ᱥᱮ᱾ ᱴᱷᱤᱠ, ᱟᱫᱚ ᱵᱟᱹᱧ ᱜᱩᱡᱩᱜᱼᱟ᱾ ᱟᱞᱚᱢ ᱜᱩᱡᱩᱜᱼᱟ, ᱦᱳᱭ᱾ ᱜᱩᱡᱩᱜ ᱥᱮᱱ ᱜᱮ ᱧᱮᱞ ᱞᱮᱠᱚ ᱜᱤᱧ, ᱧᱮᱞ ᱞᱮᱠᱚ ᱜᱤᱧ᱾ ᱡᱩᱫᱤ ᱥᱟᱹᱨᱤ ᱜᱮᱠᱚ ᱠᱩᱥᱤᱭᱟᱹᱧ ᱠᱟᱱᱟ, ᱛᱚᱵᱮ ᱫᱚ ᱧᱮᱞ ᱦᱩᱭᱩᱜᱼᱟ ᱵᱟᱲᱟᱭ ᱧᱟᱢᱟ ᱫᱩᱠᱷᱟᱹ, ᱩᱱᱠᱩ ᱞᱟᱹᱜᱤᱫ ᱡᱤᱵᱚᱱᱮᱢ ᱮᱢ ᱞᱟᱜᱟᱫ᱾ ᱴᱷᱤᱠ ᱜᱮᱭᱟ ᱦᱤᱞᱤ᱾ ᱫᱮᱞᱟ, ᱫᱮᱞᱟ ᱦᱤᱞᱤ, ᱫᱮᱞᱟ᱾ ᱪᱚᱞᱚ᱾ ᱜᱚᱡ ᱮᱱᱟ, ᱟᱹᱣᱨᱤ ᱜᱩᱡᱩᱜ ᱜᱮᱭᱟ᱾ ᱭᱟ, ᱤᱧ ᱫᱚ ᱜᱚᱡ ᱮᱱᱟ, ᱤᱧ ᱫᱚ ᱟᱫᱚ ᱚᱠᱟ ᱥᱮᱫ ᱤᱧ ᱪᱟᱞᱟᱜᱼᱟ? ᱜᱚᱡ ᱮᱱᱟ ᱥᱮ ᱪᱮᱫ? ᱢᱟ ᱥᱮ, ᱢᱟ᱾ ᱜᱚᱡ ᱮᱱᱟ᱾ ᱪᱟᱞᱟᱣ ᱮᱱᱟ᱾ ᱪᱮᱫ ᱦᱟᱨᱠᱮᱛ ᱢᱮᱛᱟᱭ ᱠᱷᱟᱹᱞᱤ? ᱠᱷᱟᱹᱞᱤ ᱠᱩᱥᱤᱭᱟᱭᱟ ᱵᱟᱝ? ᱮᱭ, ᱟᱸᱡᱚᱢ ᱵᱤᱱ, ᱟᱹᱵᱤᱱ ᱫᱚ ᱵᱟᱹᱵᱤᱱ ᱠᱩᱥᱤᱭᱟᱭ ᱜᱮᱭᱟ ᱱᱩᱭ ᱫᱚ? ᱮ ᱵᱩᱰᱷᱤ, ᱮ ᱜᱚᱡ ᱮᱱ ᱫᱚ ᱟᱢ ᱫᱚ ᱨᱟᱜ ᱢᱮᱥᱮ᱾ ᱤᱧ ᱦᱚᱯᱚᱱ ᱫᱚ᱾ ᱟᱡ ᱟᱭᱳ, ᱟᱢ ᱟᱭᱳ ᱠᱟᱱ ᱫᱚ᱾ ᱮ ᱢᱟᱨᱟᱝᱵᱟ, ᱮ ᱢᱟᱨᱟᱝᱵᱟ, ᱟᱹᱵᱤᱱ ᱫᱚ ᱵᱟᱹᱵᱤᱱ ᱠᱩᱥᱤᱭᱟᱭ ᱜᱮᱭᱟ? ᱟᱡ ᱟᱭᱳ ᱠᱟᱱᱟ, ᱵᱟᱭ ᱨᱟᱜᱮᱜᱼᱟ ᱵᱩᱰᱷᱤ ᱫᱚ᱾ ᱵᱟᱭ ᱨᱟᱜᱮᱜᱼᱟ᱾ ᱢᱮᱫ ᱪᱟᱹᱥᱤ ᱠᱚ ᱪᱮ ᱵᱟᱹᱱᱩᱜ ᱛᱟᱭᱟ᱾ ᱪᱚᱞᱚ, ᱪᱚᱞᱚ, ᱮ ᱵᱟᱹᱵᱩ, ᱯᱚᱭᱥᱟ ᱵᱟᱹᱱᱩᱜ ᱛᱟᱭᱟ᱾ 108 ᱯᱷᱳᱱᱟᱭ ᱵᱤᱱ, ᱯᱟᱪᱮᱫ ᱵᱮᱥ ᱜᱮ ᱠᱷᱟᱨᱮ᱾ ᱭᱟ, ᱱᱩᱭ ᱫᱚ ᱵᱟᱭ ᱵᱟᱧᱪᱟᱜᱼᱟ᱾ ᱵᱟᱧᱪᱟᱜᱼᱟᱭ ᱱᱟᱦᱟᱜ᱾ ᱵᱟᱹᱜᱤ ᱵᱟᱭ ᱜᱚᱡ ᱮᱱᱟ᱾ ᱛᱷᱤᱨᱩᱜ ᱯᱮ, ᱛᱷᱤᱨᱩᱜ ᱯᱮ᱾ ᱟᱥ ᱠᱚ ᱪᱟᱹᱞᱩᱜ ᱠᱟᱱᱟ᱾ ᱭᱟ, ᱵᱟᱹᱵᱩ, ᱤᱭᱟᱹ, ᱵᱟᱧᱪᱟᱣ ᱜᱚᱫ ᱮᱱᱟᱢ ᱥᱮ? ᱯᱷᱟᱨᱟᱥ ᱠᱚ ᱪᱟᱹᱞᱩ ᱠᱟᱜᱼᱟ᱾ ᱭᱟ, ᱚᱱᱟ ᱱᱚᱛᱮ ᱡᱤᱞ ᱡᱚᱢᱟᱜ ᱠᱚ ᱩᱰᱩᱠ ᱠᱟᱱ ᱫᱚ᱾ ᱠᱷᱟᱹᱞᱤ ᱯᱷᱟᱨᱟᱥ ᱠᱚ ᱪᱟᱹᱞᱩ ᱠᱟᱜᱼᱟ᱾ ᱥᱟᱹᱨᱤ ᱜᱮᱢ ᱵᱟᱧᱪᱟᱣ ᱜᱮᱭᱟ ᱥᱮ? ᱢᱟ ᱧᱮᱞ ᱧᱚᱜ ᱞᱮᱢ ᱢᱮ᱾ ᱩᱱᱤ ᱫᱚ ᱵᱷᱩᱛ ᱠᱟᱱᱟᱭᱟ᱾ ᱢᱮᱛᱟ ᱯᱮ ᱠᱟᱹᱱᱟᱹᱧ, ᱵᱟᱭ ᱜᱩᱡᱩᱜᱼᱟ, ᱱᱩᱭ ᱵᱟᱧᱪᱟᱣ ᱮᱱᱟᱭ᱾ ᱢᱮᱛᱟ ᱯᱮ ᱠᱟᱹᱱᱟᱹᱧ, ᱞᱤᱸᱵᱩᱫ ᱮᱯᱮ, ᱵᱟᱯᱮ᱾ ᱛᱤᱱ ᱥᱟᱨᱟ ᱱᱩᱭ ᱞᱤᱸᱵᱩᱫ ᱞᱤᱸᱵᱩᱫ ᱮ ᱢᱤᱛᱟᱹᱧ᱾ ᱱᱩᱭ ᱞᱟᱹᱭ ᱠᱷᱟᱹᱞᱤ ᱜᱚᱡ ᱮᱱᱟᱭ, ᱵᱷᱟᱹᱜᱤ ᱮᱱᱟᱭ ᱠᱷᱟᱹᱞᱤ᱾ ᱩᱱᱤ ᱞᱟᱹᱭᱟ ᱢᱩᱪᱤ ᱛᱮ ᱦᱟᱹᱨᱩᱵ᱾ ᱵᱟᱝ, ᱦᱟᱨᱠᱮᱛᱚᱜ ᱠᱟᱱ ᱛᱟᱦᱮᱸᱫ ᱫᱚ᱾ ᱢᱩᱪᱤ ᱛᱮ ᱦᱟᱹᱨᱩᱵ᱾ ᱟᱨᱦᱚᱸ ᱵᱟᱧᱪᱟᱣ ᱮᱱᱟ, ᱟᱨᱦᱚᱸ ᱱᱟᱢ ᱦᱟᱨᱠᱮᱛᱚᱜᱼᱟ᱾ ᱠᱚᱥᱴᱚ ᱜᱮᱢ ᱧᱮᱞᱤᱧ ᱠᱟᱱᱟ᱾ ᱟᱨ ᱵᱟᱹᱱᱩᱜ ᱟᱹᱱᱤᱡ, ᱟᱨ ᱠᱟᱹᱡ ᱮᱢᱟᱭ ᱢᱮ᱾ ᱛᱟᱦᱮᱱ ᱨᱮᱦᱚᱸ ᱵᱟᱹᱧ ᱜᱩᱡᱩᱜᱼᱟ, ᱱᱚᱣᱟ ᱫᱚ ᱜᱮᱥ ᱵᱳᱛᱚᱞ ᱠᱚᱫᱚ ᱵᱟᱝ᱾ ᱟᱫᱚ ᱵᱤᱥ ᱠᱚᱫᱚᱧ ᱪᱟᱯᱟᱫ ᱜᱤᱰᱤ ᱠᱟᱛᱮ ᱮᱠᱷᱮᱱ ᱫᱟᱜ ᱤᱧ ᱚᱱᱟᱛᱮ ᱦᱤᱲᱤᱧ ᱜᱮ ᱥᱚᱦᱤᱧ ᱠᱟᱱᱟ, ᱟᱫᱚᱢ ᱦᱟᱨᱠᱮᱛ ᱮᱱᱟ ᱠᱷᱟᱹᱞᱤ ᱵᱮᱠᱟᱨ᱾ ᱦᱟᱨᱠᱮᱛ ᱫᱚ ᱵᱟᱹᱧ ᱦᱟᱨᱠᱮᱛ᱾ ᱛᱚᱵᱮ ᱵᱟᱹᱵᱩ ᱭᱟ ᱵᱮᱥᱟ᱾ ᱤᱧ ᱫᱩᱧ ᱠᱟᱭᱫᱟᱭᱮᱫ ᱯᱮ ᱛᱟᱦᱮᱸᱫ᱾ ᱵᱮᱥᱟ ᱵᱚᱱ ᱟᱹᱜᱩᱭᱟ᱾ ᱪᱮᱫ ᱠᱷᱟᱹᱛᱤᱨ ᱤᱧᱤᱧ ᱧᱮᱞᱮᱫ ᱯᱮ ᱛᱟᱦᱮᱸᱫᱼᱟ, ᱟᱯᱮ ᱡᱮ ᱯᱮ ᱮᱲᱮ ᱠᱟᱹᱫᱤᱧᱟ? ᱥᱟᱹᱨᱤᱜᱮ ᱟᱯᱮ ᱫᱚ ᱤᱧ ᱪᱮᱛᱟᱱ ᱨᱮ ᱱᱟᱥᱮᱱᱟᱜ ᱫᱟᱭᱟ ᱫᱩᱞᱟᱹᱲ ᱢᱮᱱᱟᱜᱼᱟ ᱥᱮ ᱴᱳᱴᱟᱞ ᱜᱮ ᱵᱟᱹᱱᱩᱜᱼᱟ? ᱤᱧᱟᱜ ᱫᱚ ᱢᱮᱱᱟᱜᱼᱟ᱾ ᱵᱟᱹᱱᱩᱜᱼᱟ᱾ ᱭᱟ, ᱚᱱᱟ ᱛᱮᱜᱮ ᱦᱟᱨᱠᱮᱛ ᱵᱟᱹᱧ ᱧᱮᱞ ᱥᱟᱦᱟᱣ ᱫᱟᱲᱮᱭᱟᱜᱼᱟ᱾ ᱵᱟᱹᱱᱩᱜᱼᱟ, ᱤᱧᱤᱧ ᱪᱮᱠᱟ? ᱟᱢᱟᱜ ᱦᱚᱸ ᱵᱟᱹᱱᱩᱜᱼᱟ᱾ ᱭᱟ, ᱦᱟᱨᱠᱮᱛ ᱫᱚ ᱟᱡ ᱞᱚᱜᱚᱱ ᱵᱟᱭ ᱜᱩᱡᱩᱜᱼᱟ᱾ ᱴᱷᱤᱠᱟᱹ ᱩᱛᱟᱹᱨ ᱠᱤᱧ, ᱚᱠᱚᱭ ᱦᱚᱸ ᱵᱟᱝ ᱯᱮ ᱠᱩᱥᱤᱭᱟᱹᱧᱟ᱾ ᱦᱮᱡ, ᱵᱟᱯᱮ ᱠᱩᱥᱤᱭᱟᱹᱧᱟ, ᱤᱧᱤᱧ ᱵᱟᱲᱟᱭ ᱩᱛᱟᱹᱨ ᱠᱮᱫ᱾ ᱟᱢ ᱵᱟᱢ ᱠᱩᱥᱤᱭᱟᱫᱤᱧ ᱛᱮ ᱟᱢ ᱱᱩᱭ ᱴᱷᱮᱱᱮᱢ ᱡᱟᱶᱟᱭᱮᱱᱟ᱾ ᱟᱢ ᱦᱚᱸ ᱵᱟᱢ ᱠᱩᱥᱤᱭᱟᱹᱧ ᱠᱟᱱᱛᱮ ᱠᱷᱟᱹᱞᱤ ᱡᱤᱞ ᱩᱛᱩ ᱦᱚᱸ ᱵᱟᱢ ᱥᱟᱨᱮᱡ ᱟᱹᱧ ᱠᱟᱱᱟ, ᱟᱲᱟᱜ ᱩᱛᱩ ᱦᱚᱸ ᱵᱟᱢ ᱥᱟᱨᱮᱡ ᱟᱹᱧ ᱠᱟᱱᱟ᱾ ᱦᱮᱡ, ᱚᱱᱟ ᱠᱟᱛᱷᱟ ᱫᱚ ᱵᱟᱝ᱾ ᱟᱨ ᱱᱩᱭ ᱦᱚᱸ ᱵᱟᱭ ᱠᱩᱥᱤᱭᱟᱢᱟ, ᱦᱟᱹᱱᱤ ᱦᱚᱸ ᱵᱟᱭ ᱠᱩᱥᱤᱭᱟᱢᱟ, ᱱᱩᱭ ᱦᱚᱸ ᱵᱟᱭ ᱠᱩᱥᱤᱭᱟᱢᱟ᱾ ᱠᱷᱟᱹᱞᱤ, ᱠᱷᱟᱹᱞᱤ, ᱠᱷᱟᱹᱞᱤ᱾ ᱤᱧᱤᱧ ᱵᱷᱟᱹᱵᱤ ᱞᱮᱜᱼᱟ ᱢᱤᱫ ᱫᱤᱱ ᱦᱤᱞᱳᱜ ᱥᱟᱹᱨᱤ ᱥᱟᱹᱨᱤ ᱵᱤᱥ ᱧᱩ ᱠᱟᱛᱮᱧ ᱜᱩᱡᱩᱜᱼᱟ᱾ ᱥᱟᱹᱨᱤᱭᱮᱱᱟ, ᱱᱩᱭ ᱦᱤᱞᱤ ᱢᱮᱛᱟᱫᱤᱧᱟ, "ᱟᱞᱚᱢ ᱜᱩᱡᱩᱜᱼᱟ, ᱥᱟᱹᱨᱤ ᱥᱟᱹᱨᱤ ᱫᱚ ᱠᱷᱟᱹᱞᱤ ᱠᱷᱟᱹᱞᱤ ᱧᱩᱭ ᱢᱮ, ᱛᱚᱵᱮᱢ ᱴᱷᱤᱠᱟᱹ ᱠᱚᱣᱟ ᱱᱩᱠᱩ ᱫᱚ ᱠᱷᱟᱹᱞᱤ ᱜᱮ ᱵᱟᱠᱚ ᱠᱩᱥᱤᱭᱟᱢ ᱠᱟᱱᱟ᱾" ᱥᱩᱫᱷᱩ ᱯᱟᱜᱽᱞᱟ ᱜᱮᱭᱟ ᱵᱩᱡᱷᱟᱹᱣ᱾ ᱱᱩᱭᱟᱜ ᱠᱟᱛᱷᱟ ᱛᱮ ᱪᱟᱞᱟᱣ ᱛᱮ ᱢᱟᱱᱮ ᱠᱷᱟᱹᱞᱤ ᱠᱷᱟᱹᱞᱤ ᱵᱤᱥ ᱧᱩ ᱛᱮᱢ ᱦᱟᱨᱠᱮᱛ ᱮᱱᱟ᱾ ᱥᱟᱹᱨᱤ ᱥᱟᱹᱨᱤᱭᱟᱜ ᱮᱢ ᱧᱩ ᱞᱮᱠᱷᱟᱱ ᱱᱤᱛᱚᱜ ᱫᱚ ᱜᱚᱡ ᱠᱚᱜᱼᱟ᱾ ᱚᱱᱟ ᱠᱷᱟᱹᱛᱤᱨᱤᱧ ᱴᱷᱤᱠᱟᱹ ᱠᱮᱫ ᱯᱮᱭᱟ, ᱚᱱᱟ ᱠᱷᱟᱹᱛᱤᱨ᱾ ᱚᱱᱟ ᱠᱷᱟᱹᱛᱤᱨ ᱥᱟᱱᱟᱢ ᱠᱚ ᱢᱤᱫ ᱠᱟᱛᱷᱟᱧ ᱢᱮᱛᱟ ᱯᱮ ᱛᱟᱵᱚᱱᱟ, ᱩᱭᱦᱟᱹᱨ ᱫᱚᱦᱚ ᱠᱟᱜ ᱯᱮ, ᱚᱠᱚᱭ ᱦᱚᱸ ᱦᱚᱲ ᱵᱟᱠᱷᱨᱟ ᱫᱚ ᱡᱤᱣᱤ ᱟᱞᱚᱵᱚᱱ ᱟᱞᱟᱭ ᱢᱟ, ᱪᱮᱫᱟᱜ ᱥᱮ ᱡᱷᱚᱛᱚ ᱦᱚᱲ ᱜᱮᱠᱚ ᱮᱲᱮ ᱜᱮᱭᱟ᱾